ᱦᱮᱞᱳ ᱜᱟᱛᱮ ᱠᱚ, ᱟᱯᱮ ᱥᱟᱱᱟᱢ ᱠᱚ ᱡᱚᱦᱟᱨ ᱟᱨ ᱟᱯᱮ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱟᱨ ᱢᱤᱫᱴᱮᱡ ᱱᱟᱣᱟᱱᱟᱜ ᱵᱞᱚᱜ ᱵᱷᱤᱰᱤᱭᱳ ᱨᱮ᱾ ᱟᱨ ᱜᱟᱛᱮ ᱠᱚ, ᱛᱤᱦᱤᱧ ᱫᱚ ᱯᱟᱥᱮᱡ ᱥᱟᱱᱟᱢ ᱦᱚᱲ ᱜᱮᱵᱚᱱ ᱵᱟᱰᱟᱭᱟ ᱵᱚᱞᱮ ᱛᱤᱦᱤᱧ ᱠᱷᱚᱡ ᱫᱚ ᱥᱟᱨᱡᱚᱢ ᱵᱮᱰᱟ ᱨᱮ ᱚᱠᱟ ᱯᱷᱩᱴᱵᱚᱞ ᱪᱟᱢᱯᱤᱭᱟᱱᱥᱤᱯ ᱠᱟᱱᱟ, ᱚᱠᱟ ᱴᱩᱨᱱᱟᱢᱮᱱᱴ ᱠᱟᱱᱟ, ᱚᱱᱟ ᱫᱚ ᱛᱤᱦᱤᱧ ᱠᱷᱚᱡ ᱥᱩᱨᱩᱜ ᱠᱟᱱᱟ, 9, 10, 11᱾ ᱟᱫᱚ ᱜᱟᱛᱮ ᱠᱚ, ᱤᱧ ᱦᱚᱸ ᱚᱸᱰᱮ ᱜᱤᱧ ᱪᱟᱞᱟᱜ ᱠᱟᱱᱟ ᱟᱨ ᱱᱤᱛᱚᱜ ᱤᱧ ᱛᱷᱚᱲᱟ ᱜᱟᱱ ᱦᱟᱸᱜ ᱟᱹᱣᱨᱤᱧ ᱛᱤᱭᱟᱹᱜᱟ᱾ ᱱᱤᱛᱚᱜ ᱤᱧ ᱱᱟᱹᱠᱴᱤ ᱥᱮᱫ ᱨᱮ ᱢᱤᱱᱟᱹᱧᱟ, ᱴᱷᱤᱠ ᱜᱮᱭᱟ᱾ ᱟᱨ ᱱᱚᱸᱰᱮ ᱱᱟᱹᱠᱴᱤ ᱠᱷᱚᱡ 3-4 ᱠᱤᱞᱳᱢᱤᱴᱟᱨ ᱦᱟᱸᱜ ᱱᱤᱛᱚᱜ ᱦᱚᱸ ᱢᱮᱱᱟᱜᱼᱟ ᱫᱩᱢᱠᱟ ᱪᱟᱞᱟᱜ ᱞᱟᱹᱜᱤᱫ, ᱴᱷᱤᱠ ᱜᱮᱭᱟ᱾ ᱟᱫᱚ ᱮᱱᱟᱱ ᱨᱮᱜᱮᱧ ᱩᱰᱩᱝ ᱞᱮᱱᱟ, ᱟᱫᱚ ᱮᱱᱟᱱ ᱢᱟ ᱟᱹᱰᱤ ᱠᱟᱡᱟᱠ ᱨᱟᱵᱟᱝ ᱠᱟᱱ ᱛᱟᱦᱮᱱᱟ, ᱚᱱᱟ ᱤᱭᱟᱹᱛᱮ ᱵᱞᱚᱜ ᱦᱚᱸ ᱵᱟᱹᱧ ᱥᱴᱟᱨᱴ ᱫᱟᱲᱮᱭᱟᱫᱟ᱾ ᱟᱫᱚᱧ ᱦᱩᱫᱤᱥ ᱠᱮᱫᱟ ᱠᱚᱢ ᱥᱮ ᱱᱤᱛᱚᱜ ᱤᱧ ᱟᱯᱮ ᱥᱟᱱᱟᱢ ᱠᱚᱧ ᱞᱟᱹᱭ ᱟᱵᱚᱱ ᱞᱟᱹᱜᱤᱫ᱾ ᱟᱨ ᱱᱤᱛᱚᱜ ᱴᱟᱭᱤᱢ ᱦᱚᱸ ᱱᱤᱛᱚᱜ ᱱᱟᱦᱟᱜ ᱦᱩᱭ ᱠᱟᱱᱟ 9:30 ᱜᱟᱱ ᱯᱟᱥᱮᱡ ᱱᱤᱛᱚᱜ ᱱᱟᱦᱟᱜ ᱵᱟᱡᱮᱜ ᱠᱟᱱᱟ᱾ ᱟᱫᱚ ᱧᱮᱞ ᱫᱟᱵᱚᱱ ᱦᱟᱸᱜ ᱛᱤᱱᱟᱹᱜ ᱵᱷᱤᱲ ᱠᱟᱱᱟ ᱥᱮ ᱛᱤᱱᱟᱹᱜ ᱠᱷᱟᱹᱲᱤ ᱫᱩᱲᱩᱵ ᱡᱟᱭᱜᱟ ᱱᱟᱦᱟᱜ ᱤᱧ ᱯᱟᱲᱟᱜ ᱟᱹᱧ ᱥᱮ ᱱᱟᱦᱟᱜ ᱵᱟᱹᱧ ᱯᱟᱲᱟᱜᱼᱟ, ᱚᱱᱟ ᱫᱚ ᱪᱟᱞᱟᱣ ᱠᱟᱛᱮ ᱜᱮ ᱱᱟᱦᱟᱜ᱾ ᱟᱨ ᱱᱚᱜᱼᱚᱭ ᱛᱚ ᱜᱟᱛᱮ ᱠᱚ, ᱯᱷᱟᱭᱱᱟᱞ ᱱᱤᱛᱚᱜ ᱤᱧ ᱛᱤᱭᱟᱹᱜ ᱧᱚᱜ ᱠᱟᱫᱟ ᱦᱟᱸᱜ, ᱱᱚᱜᱼᱚ ᱱᱚᱝᱠᱟ ᱦᱟᱸᱜ ᱢᱮᱱᱟᱜ ᱯᱮ ᱧᱮᱞ ᱫᱟᱲᱮᱭᱟᱜᱼᱟ᱾ ᱟᱨ ᱱᱚᱸᱰᱮ ᱫᱚ ᱵᱟᱨᱭᱟ ᱨᱳᱰ ᱪᱟᱝᱲᱮ ᱠᱟᱱᱟ, ᱴᱷᱤᱠ ᱜᱮᱭᱟ, ᱱᱚᱸᱰᱮ ᱱᱟᱦᱟᱜ ᱵᱟᱹᱧ ᱩᱫᱩᱜ ᱟᱯᱮᱭᱟ᱾ ᱟᱫᱚ ᱤᱧ ᱫᱚ ᱱᱚᱣᱟᱴᱟᱜ ᱨᱳᱰ ᱛᱮᱧ ᱦᱤᱡᱩᱜ ᱠᱟᱱᱟ᱾ ᱚᱸᱰᱮ ᱥᱟᱢᱱᱮ ᱯᱮ ᱧᱮᱞ ᱫᱟᱲᱮᱭᱟᱜᱼᱟ, ᱱᱚᱜᱼᱚ ᱱᱚᱝᱠᱟ ᱢᱮᱱᱟᱜᱼᱟ᱾ ᱱᱚᱣᱟ ᱫᱚ ᱦᱟᱱᱛᱮ ᱵᱟᱱᱫᱟᱨ ᱡᱳᱲᱤ ᱥᱮᱫ ᱪᱟᱞᱟᱣ ᱮᱱᱟ, ᱴᱷᱤᱠ ᱜᱮᱭᱟ᱾ ᱟᱫᱚ ᱱᱚᱸᱰᱮ ᱫᱚ ᱢᱮᱱᱟᱜᱼᱟ, ᱱᱚᱜᱼᱚᱭ ᱱᱚᱣᱟ ᱫᱚ ᱠᱟᱱᱟ, ᱱᱚᱜᱼᱚᱭ ᱞᱮᱸᱜᱟ ᱛᱤ ᱱᱟᱠᱷᱟ ᱨᱮᱯᱮ ᱧᱮᱞ ᱫᱟᱲᱮᱭᱟᱜᱼᱟ, ᱱᱚᱣᱟ ᱫᱚ ᱠᱟᱱᱟ SP ᱢᱚᱦᱤᱞᱟ ᱠᱚᱞᱮᱡᱽ ᱫᱩᱢᱠᱟ᱾ ᱟᱨ ᱱᱚᱣᱟ ᱠᱷᱚᱡ ᱡᱟᱥᱴ ᱞᱟᱦᱟ ᱱᱟᱦᱟᱜ ᱯᱮ ᱦᱤᱡᱩᱜᱼᱟ, ᱦᱟᱸᱰᱮ ᱜᱮ ᱢᱮᱱᱟᱜᱼᱟ, ᱥᱩᱨ ᱜᱮᱭᱟ᱾ ᱱᱚᱸᱰᱮ ᱱᱟᱦᱟᱜ ᱢᱮᱱᱟᱜᱼᱟ, ᱱᱚᱸᱰᱮ ᱠᱷᱚᱱᱟᱜ ᱵᱟᱸᱭ ᱥᱟᱭᱤᱰ ᱱᱟᱦᱟᱜ ᱤᱧ ᱤᱭᱟᱹᱭᱟ, ᱴᱷᱤᱠ ᱜᱮᱭᱟ᱾ ᱟᱫᱚ ᱧᱮᱞ ᱦᱚᱪᱚ ᱯᱮ ᱱᱟᱦᱟᱜ, ᱚᱱᱠᱟ ᱵᱚᱞᱮ ᱤᱧ ᱢᱤᱫᱴᱮᱡ ᱠᱚᱲᱟᱭ ᱯᱷᱳᱱ ᱫᱤᱧ ᱛᱟᱦᱮᱱᱟ, ᱟᱫᱚ ᱵᱚᱞᱮ ᱢᱮᱱᱫᱟ ᱟᱹᱰᱤ ᱵᱷᱤᱲ ᱠᱟᱱᱟ᱾ ᱟᱨ ᱩᱱᱠᱩ ᱠᱚᱲᱟ 7 ᱵᱟᱡᱮ ᱠᱚ ᱛᱤᱭᱟᱹᱜ ᱠᱟᱫᱟ ᱱᱚᱸᱰᱮ, ᱟᱨ ᱮᱱᱦᱚᱸ ᱩᱱᱠᱩ ᱛᱤᱸᱜᱩ ᱛᱤᱸᱜᱩ ᱛᱮᱠᱚ ᱧᱮᱞᱮᱫ ᱠᱚᱣᱟ, ᱢᱟᱱᱮ ᱠᱤ ᱤᱭᱟᱹ ᱡᱟᱭᱜᱟ ᱜᱮ ᱵᱟᱠᱚ ᱧᱟᱢ ᱮᱫᱟ, ᱫᱩᱲᱩᱵ ᱡᱟᱭᱜᱟ ᱜᱮ ᱵᱟᱠᱚ ᱧᱟᱢ ᱠᱟᱫᱟ᱾ ᱟᱨ ᱱᱚᱜᱼᱚ ᱱᱚᱝᱠᱟ ᱵᱷᱤᱲ ᱯᱮ ᱧᱟᱢᱟ ᱱᱚᱸᱰᱮ, ᱢᱩᱠᱷᱭᱚ ᱫᱟᱞᱟᱱ ᱫᱚ ᱱᱚᱜᱼᱚᱭ ᱱᱚᱣᱟ ᱠᱟᱱᱟ, ᱯᱮ ᱧᱮᱞ ᱫᱟᱲᱮᱭᱟᱜᱼᱟ᱾ ᱟᱨ ᱱᱚᱸᱰᱮ ᱱᱤᱛᱚᱜ ᱫᱟᱞᱟᱱ ᱦᱟᱸᱜ ᱵᱚᱱ ᱵᱚᱞᱚᱜ ᱠᱟᱱᱟ ᱱᱟᱦᱟᱜ ᱱᱤᱛᱚᱜ᱾ ᱟᱹᱰᱤ ᱵᱷᱤᱲ ᱫᱚ ᱟᱹᱰᱤ ᱵᱷᱤᱲ ᱜᱮ ᱟᱹᱭᱠᱟᱹᱜ ᱠᱟᱱᱟ, ᱡᱟᱭᱜᱟ ᱯᱟᱥᱮᱡ ᱵᱟᱝ ᱯᱟᱲᱟᱜᱼᱟ, ᱟᱹᱰᱤ ᱵᱷᱤᱲ ᱜᱮᱭᱟ ᱱᱟᱦᱟᱜ᱾ ᱚᱱᱠᱟ ᱱᱤᱛ ᱦᱟᱹᱵᱤᱡ ᱱᱚᱸᱰᱮ ᱜᱮ ᱟᱹᱰᱤ ᱰᱷᱮᱨ, ᱟᱹᱰᱤ ᱰᱷᱮᱨ ᱵᱟᱭᱤᱠ ᱠᱚ ᱞᱟᱜᱟᱣ ᱠᱟᱫᱟ, ᱪᱮᱫ ᱞᱮᱠᱟ ᱱᱟᱦᱟᱜ ᱤᱭᱟᱹ ᱦᱩᱭᱩᱜᱼᱟ᱾ ᱱᱚᱝᱠᱟ ᱯᱮ ᱧᱮᱞᱟ ᱛᱤᱱᱟᱹᱜ ᱵᱷᱤᱲ ᱠᱟᱱᱟ᱾ ᱢᱤᱫᱴᱮᱡ ᱠᱚᱲᱟᱭ ᱯᱷᱳᱱ ᱫᱤᱧ ᱛᱟᱦᱮᱱᱟ, ᱟᱫᱚ ᱩᱱᱤ ᱠᱚᱲᱟ ᱵᱚᱞᱮ ᱢᱮᱱᱫᱟ, "ᱟᱞᱮ 7 ᱵᱟᱡᱮ ᱞᱮ ᱛᱤᱭᱟᱹᱜ ᱠᱟᱫᱟ, ᱮᱱᱦᱚᱸ ᱡᱟᱭᱜᱟ ᱵᱟᱞᱮ ᱯᱟᱲᱟᱣ ᱞᱮᱱᱟ᱾" ᱟᱫᱚ ᱪᱮᱫ ᱞᱮᱠᱟᱱᱟᱜ ᱧᱮᱞ ᱠᱚ ᱦᱩᱭᱩᱜᱼᱟ, ᱟᱨ ᱱᱤᱛᱚᱜ ᱢᱟ 10 ᱵᱟᱡᱮᱜ ᱠᱟᱱᱟ, ᱱᱤᱛᱚᱜ ᱢᱟ ᱟᱹᱰᱤ ᱫᱤᱠᱠᱟᱛ ᱜᱮᱭᱟ, ᱪᱮᱫ ᱞᱮᱠᱟ ᱱᱟᱦᱟᱜ ᱧᱮᱞ ᱠᱚ᱾ ᱟᱫᱚ ᱦᱮᱡ ᱟᱠᱟᱱ ᱞᱟᱹᱜᱤᱫ ᱛᱮ ᱦᱚᱸ ᱵᱚᱞᱚᱜ ᱦᱩᱭᱩᱜᱼᱟ, ᱧᱮᱞ ᱠᱚ ᱦᱩᱭᱩᱜᱼᱟ᱾ ᱪᱚᱞᱚ ᱟᱪᱪᱷᱟ, ᱱᱚᱸᱰᱮ ᱱᱤᱛᱚᱜ ᱴᱤᱠᱤᱴ ᱤᱧ ᱠᱟᱴᱟᱣ ᱠᱟᱜ ᱞᱮᱜᱮ ᱱᱟᱦᱟᱜ, ᱵᱟᱭᱤᱠ ᱜᱮᱨᱮᱡᱽ ᱞᱟᱹᱜᱤᱫ, ᱴᱷᱤᱠ ᱜᱮᱭᱟ, ᱱᱚᱸᱰᱮ ᱟᱫᱮᱨ ᱦᱩᱭᱩᱜᱼᱟ, ᱧᱮᱞ ᱫᱟ᱾ ᱛᱚ ᱜᱟᱛᱮ ᱠᱚ, ᱯᱷᱟᱭᱱᱟᱞ ᱱᱚᱸᱰᱮ ᱜᱟᱹᱰᱤ ᱥᱠᱩᱴᱤ ᱱᱚᱸᱰᱮᱧ ᱫᱚᱦᱚ ᱠᱟᱫᱟ, ᱟᱨ ᱱᱚᱣᱟ ᱫᱚᱦᱚ ᱨᱮᱭᱟᱜ ᱫᱚ 30 ᱴᱟᱠᱟ ᱠᱚ ᱦᱟᱛᱟᱣ ᱠᱮᱫᱟ᱾ ᱟᱫᱚ ᱴᱷᱤᱠ ᱜᱮᱭᱟ ᱵᱚᱞᱮ᱾ ᱟᱨ ᱱᱚᱜᱼᱚ ᱱᱚᱣᱟ ᱠᱚᱨᱮ ᱜᱟᱹᱰᱤ ᱯᱮ ᱧᱮᱞ ᱫᱟᱲᱮᱭᱟᱜᱼᱟ, ᱯᱩᱨᱟᱹ ᱵᱷᱤᱲ ᱠᱟᱱᱟ ᱵᱚᱭᱦᱟ, ᱯᱩᱨᱟᱹ ᱵᱷᱤᱲ᱾ ᱚᱱᱟ ᱫᱟᱞᱟᱱ ᱦᱟᱸᱜ ᱧᱮᱞ ᱦᱚᱪᱚᱭᱮᱫ ᱵᱚᱱᱟ ᱱᱟᱦᱟᱜ, ᱚᱱᱛᱮ ᱱᱟᱦᱟᱜ ᱤᱧ ᱪᱟᱞᱟᱜᱼᱟ ᱱᱟᱦᱟᱜ᱾ ᱟᱨ ᱱᱚᱣᱟ ᱜᱟᱹᱰᱤ ᱫᱚ ᱞᱚᱠ ᱵᱟᱹᱱᱩᱜᱼᱟ, ᱴᱷᱤᱠ ᱜᱮᱭᱟ᱾ ᱟᱫᱚ ᱢᱤᱫᱴᱮᱡ ᱚᱲᱟᱜ ᱠᱷᱚᱡ ᱥᱤᱠᱲᱤ ᱠᱚ ᱠᱩᱞ ᱜᱚᱫ ᱠᱟᱹᱫᱤᱧᱟ ᱠᱚ, ᱵᱚᱞᱮ ᱢᱤᱛᱟᱹᱧ ᱠᱟᱱᱟ ᱠᱚ ᱱᱚᱣᱟ ᱥᱤᱠᱲᱤ ᱛᱮ ᱱᱟᱦᱟᱜ ᱛᱚᱞ ᱠᱟᱜ ᱢᱮ᱾ ᱟᱫᱚ ᱴᱷᱤᱠ ᱜᱮᱭᱟ, ᱱᱚᱣᱟ ᱥᱤᱠᱲᱤ ᱦᱚᱸ ᱪᱤᱠᱟᱹᱭᱟᱢ ᱮᱱᱛᱮᱫ, ᱠᱟᱹᱢᱤ ᱮᱢᱮᱫ ᱠᱟᱱ ᱜᱮᱭᱟ᱾ ᱟᱨ ᱱᱚᱣᱟ ᱫᱚ ᱱᱚᱰᱮ ᱜᱮ ᱛᱟᱦᱮᱸ ᱠᱟᱱ ᱛᱤᱧ ᱠᱤᱪᱨᱤᱡ ᱠᱚ᱾ ᱟᱨ ᱪᱚᱞᱚ, ᱱᱚᱜᱼᱚ ᱱᱚᱰᱮ ᱦᱟᱸᱜ ᱵᱚᱱ ᱥᱤᱠᱲᱤᱭᱟ ᱱᱟᱦᱟᱜ, ᱴᱷᱤᱠ ᱜᱮᱭᱟ᱾ ᱟᱨ ᱱᱚᱰᱮ ᱱᱟᱢᱵᱟᱨ ᱠᱚᱫᱚ ᱵᱟᱠᱚ ᱚᱞ ᱮᱫᱟ, ᱦᱮᱸ, ᱠᱷᱟᱹᱞᱤ ᱱᱚᱜᱼᱚ ᱱᱚᱣᱟ ᱠᱚ ᱞᱟᱴᱷᱟᱣ ᱮᱫᱟ᱾ ᱱᱚᱜᱼᱚ ᱱᱚᱣᱟ ᱠᱚ ᱞᱟᱴᱷᱟᱣ ᱮᱫᱟ᱾ ᱟᱨ ᱱᱚᱜᱼᱚ ᱱᱚᱰᱮ ᱱᱚᱣᱟ ᱯᱮ ᱧᱮᱞ ᱫᱟᱲᱮᱭᱟᱜᱼᱟ, ᱱᱚᱜᱼᱚ ᱱᱚᱣᱟ ᱫᱚ ᱠᱩᱞᱩᱯ ᱠᱟᱱᱟ᱾ ᱟᱫᱚ ᱱᱚᱣᱟ ᱠᱩᱞᱩᱯ ᱛᱮ ᱱᱚᱰᱮ ᱦᱟᱸᱜ ᱤᱧ ᱜᱩᱛᱩ ᱮᱫᱟ᱾ ᱛᱚᱵᱮ ᱴᱷᱤᱠ ᱜᱮᱭᱟ, ᱱᱚᱣᱟ ᱞᱚᱠ ᱤᱧ ᱞᱟᱜᱟᱣ ᱠᱟᱜ ᱞᱮᱜᱮ, ᱤᱥᱠᱮ ᱵᱟᱫ ᱦᱟᱸᱜ ᱵᱚᱱ ᱧᱟᱯᱟᱢᱚᱜ ᱠᱟᱱᱟ ᱱᱟᱦᱟᱜ, ᱦᱟᱱᱛᱮ ᱱᱟᱦᱟᱜ ᱵᱚᱱ ᱪᱟᱞᱟᱜᱼᱟ᱾ ᱟᱨ ᱛᱤᱱᱟᱹᱜ ᱠᱟᱡᱟᱠ ᱱᱟᱦᱟᱜ ᱜᱮᱨᱮᱡᱽ ᱨᱮ ᱱᱚᱜᱼᱚᱭ ᱵᱟᱭᱤᱠ ᱠᱚ ᱟᱫᱮᱨ ᱠᱟᱫᱟ, ᱟᱨ ᱦᱟᱱᱛᱮ ᱱᱟᱦᱟᱜ ᱵᱚᱱ ᱧᱮᱞ ᱠᱚᱣᱟ, ᱴᱷᱤᱠ ᱜᱮᱭᱟ᱾ ᱛᱚ ᱪᱚᱞᱚ, ᱵᱞᱚᱜ ᱨᱮ ᱵᱮᱱᱟᱣ ᱵᱮᱱᱟᱣ ᱛᱟᱦᱮᱱ ᱯᱮ᱾ ᱛᱚ ᱜᱟᱛᱮ ᱠᱚ, ᱱᱚᱜᱼᱚ ᱱᱚᱝᱠᱟ ᱯᱮ ᱧᱮᱞ ᱫᱟᱲᱮᱭᱟᱜᱼᱟ, ᱟᱹᱰᱤ ᱵᱷᱤᱲ ᱠᱟᱱᱟ ᱵᱚᱞᱮ᱾ ᱱᱚᱜᱼᱚᱭ ᱚᱸᱰᱮ ᱧᱮᱞ ᱯᱮ, ᱱᱚᱜᱼᱚᱭ ᱱᱚᱣᱟ ᱟᱲᱮ ᱛᱮᱦᱚᱸ ᱠᱚ ᱫᱚᱦᱚ ᱯᱮᱨᱮᱡ ᱠᱟᱫᱟ ᱟᱨ ᱱᱚᱣᱟ ᱟᱲᱮ ᱛᱮᱦᱚᱸ ᱠᱚ ᱫᱚᱦᱚ ᱯᱮᱨᱮᱡ ᱠᱟᱫᱟ᱾ ᱟᱨ ᱧᱮᱞ ᱢᱮ ᱛᱤᱱᱟᱹᱜ ᱵᱷᱤᱲ, ᱟᱨ ᱤᱱᱟᱹ ᱨᱮᱜᱮ ᱵᱚᱞᱮ ᱟᱱᱫᱟᱡᱟ ᱯᱮ ᱞᱟᱜᱟᱣ ᱫᱟᱲᱮᱭᱟᱜᱼᱟ ᱵᱚᱞᱮ, ᱡᱚᱵᱠᱤ ᱱᱚᱰᱮ ᱤᱱᱟᱹᱜ ᱰᱷᱮᱨ ᱵᱟᱭᱤᱠ ᱢᱮᱱᱟᱜᱼᱟ, ᱟᱨ ᱦᱟᱸᱰᱮ ᱛᱚᱵᱮ ᱛᱤᱱᱟᱹᱜ ᱰᱷᱮᱨ ᱦᱚᱲ ᱠᱚ ᱡᱟᱨᱣᱟ ᱟᱠᱟᱱᱟ ᱦᱟᱸᱰᱮ ᱥᱴᱮᱰᱤᱭᱟᱢ ᱨᱮ᱾ ᱛᱚ ᱚᱱᱮ ᱚᱱᱠᱟ ᱠᱚ ᱡᱟᱨᱣᱟ ᱵᱟᱲᱟ ᱟᱠᱟᱱᱟ᱾ ᱟᱨ ᱛᱮᱦᱮᱧ ᱢᱟ ᱡᱟᱭᱜᱟ ᱦᱚᱸ ᱵᱟᱹᱧ ᱯᱟᱲᱟᱜ ᱵᱩᱡᱷᱟᱹᱣᱮᱫ ᱠᱟᱱ ᱜᱮᱭᱟ᱾ ᱜᱟᱯᱟ ᱫᱚ ᱟᱫᱚ ᱢᱟᱹᱱᱰᱤ ᱨᱮᱧ ᱦᱤᱡᱩᱜᱼᱟ, ᱟᱫᱚ 4 ᱵᱟᱡᱮ᱾ ᱱᱤᱛ ᱢᱟ ᱮᱠᱫᱚᱢ ᱠᱷᱟᱲᱮ ᱠᱷᱟᱲᱮ ᱱᱟᱦᱟᱜ ᱧᱮᱞ ᱦᱩᱭᱩᱜ ᱛᱤᱧᱟᱹ᱾ ᱵᱟᱭᱤᱠ ᱤᱱᱟᱹ ᱠᱟᱡᱟᱠ ᱡᱟᱨᱣᱟ ᱟᱠᱟᱱᱟ, ᱟᱨᱦᱚᱸ ᱦᱟᱸᱰᱮ ᱫᱚ ᱟᱹᱰᱤ ᱡᱟᱹᱥᱛᱤ ᱠᱚ ᱡᱟᱨᱣᱟ ᱟᱠᱟᱱᱟ᱾ ᱛᱚ ᱵᱩᱡᱷᱟᱹᱣ ᱢᱮ, ᱟᱯᱮ ᱟᱱᱫᱟᱡᱟ ᱞᱟᱜᱟᱣ ᱯᱮ ᱱᱚᱰᱮ ᱛᱤᱱᱟᱹᱜ ᱦᱟᱡᱟᱨ ᱜᱟᱱ ᱜᱟᱹᱰᱤ ᱢᱮᱱᱟᱜᱼᱟ᱾ ᱤᱧ ᱢᱟ ᱵᱟᱹᱧ ᱟᱱᱫᱟᱡ ᱫᱟᱲᱮᱭᱟᱜ ᱠᱟᱱ, ᱠᱚᱢᱮᱱᱴ ᱨᱮ ᱱᱟᱦᱟᱜ ᱞᱟᱹᱭ ᱜᱚᱫ ᱠᱟᱜ ᱯᱮ ᱵᱚᱞᱮ ᱛᱤᱱᱟᱹᱜ ᱜᱟᱱ ᱱᱚᱰᱮ ᱡᱟᱨᱣᱟ ᱟᱠᱟᱱᱟ, ᱴᱷᱤᱠ᱾ ᱟᱨ ᱱᱚᱰᱮ ᱯᱮ ᱧᱮᱞᱮᱫ ᱠᱟᱱ ᱵᱟᱭᱟᱝ ᱥᱟᱭᱤᱰ ᱨᱮ ᱱᱚᱣᱟ ᱫᱚ SP ᱢᱚᱦᱤᱞᱟ ᱠᱚᱞᱮᱡᱽ ᱠᱟᱱᱟ᱾ ᱱᱚᱰᱮ ᱠᱩᱲᱤ ᱠᱚᱣᱟᱜ ᱦᱳᱥᱴᱮᱞ ᱦᱚᱸ ᱠᱟᱱᱟ ᱟᱨ ᱛᱟᱦᱮᱱ ᱦᱚᱸᱠᱚ ᱛᱟᱦᱮᱱ ᱠᱟᱱᱟ, ᱴᱷᱤᱠ ᱜᱮᱭᱟ᱾ ᱟᱨ ᱱᱤᱛᱚᱜ ᱥᱮᱨᱮᱧ ᱦᱚᱸ ᱟᱸᱡᱚᱢ ᱦᱤᱡᱩᱜ ᱠᱟᱱᱟ, ᱱᱚᱰᱮ ᱯᱮ ᱧᱮᱞ ᱫᱟᱲᱮᱭᱟᱜᱼᱟ ᱱᱚᱣᱟ᱾ ᱚᱠᱚᱭ ᱠᱚ ᱱᱟᱜ ᱛᱮᱦᱮᱧ ᱵᱟᱯᱮ ᱦᱮᱡ ᱠᱟᱱᱟ, ᱴᱷᱤᱠ ᱜᱮᱭᱟ, ᱤᱧ ᱞᱟᱹᱭ ᱟᱯᱮ ᱠᱟᱱᱟ, ᱜᱟᱯᱟ ᱯᱮ ᱦᱤᱡᱩᱜ ᱠᱷᱟᱡ ᱫᱚ ᱵᱚᱭᱦᱟ, ᱥᱮᱛᱟᱜ ᱨᱮᱜᱮ ᱦᱤᱡᱩᱜ ᱯᱮ, ᱵᱚᱞᱮ 6 ᱵᱟᱡᱮ ᱠᱷᱚᱡ ᱞᱟᱦᱟ ᱨᱮᱜᱮ ᱦᱤᱡᱩᱜ ᱯᱮ, ᱛᱚᱵᱮ ᱟᱹᱱᱤᱡ ᱜᱮ ᱫᱩᱲᱩᱵ ᱡᱟᱭᱜᱟ ᱯᱮ ᱧᱟᱢᱟ, ᱟᱨ ᱵᱟᱠᱷᱟᱡ ᱫᱚ ᱵᱟᱯᱮ ᱧᱟᱢᱟ᱾ ᱤᱧ ᱢᱤᱫᱴᱮᱡ ᱜᱟᱛᱮ ᱠᱚᱲᱟᱭ ᱯᱷᱳᱱ ᱟᱹᱫᱤᱧᱟ, ᱩᱱᱤ ᱢᱮᱱᱫᱟ ᱵᱚᱞᱮ 7 ᱵᱟᱡᱮ ᱨᱮᱞᱮ ᱦᱮᱡ ᱠᱟᱱᱟ, ᱢᱮᱱᱠᱷᱟᱡ 7 ᱵᱟᱡᱮ ᱦᱮᱡ ᱠᱟᱛᱮ ᱨᱮᱦᱚᱸ ᱱᱤᱛᱚᱜ ᱫᱩᱲᱩᱵ ᱛᱤᱸᱜᱩ ᱠᱟᱛᱮ ᱠᱚ ᱧᱮᱞᱮᱫ ᱠᱚᱣᱟ᱾ ᱟᱫᱚ ᱚᱱᱟ ᱤᱭᱟᱹᱛᱮ ᱡᱟᱦᱟᱸᱭ ᱯᱮ ᱦᱤᱡᱩᱜ ᱠᱟᱱ ᱠᱷᱟᱡ ᱛᱚ ᱟᱯᱮ ᱮᱠᱫᱚᱢ 4-5 ᱵᱟᱡᱮ ᱨᱮᱜᱮ ᱦᱤᱡᱩᱜ ᱯᱮ, ᱟᱨ ᱫᱩᱲᱩᱵ ᱡᱟᱭᱜᱟ ᱜᱮ ᱵᱟᱝ ᱯᱟᱲᱟᱜᱼᱟ᱾ ᱟᱨ ᱱᱚᱸᱰᱮ ᱱᱟᱜ ᱠᱚ ᱫᱚᱦᱚᱭ ᱦᱚᱪᱚᱭᱮᱫ ᱠᱚᱣᱟ ᱵᱟᱭᱤᱠ, ᱟᱨ ᱢᱤᱫᱴᱮᱡ ᱦᱟᱱᱟ ᱱᱚᱸᱰᱮ ᱱᱟᱜ ᱢᱮᱱᱟᱜᱼᱟ, ᱦᱟᱱᱟ ᱞᱟᱦᱟ ᱧᱚᱜ ᱨᱮ ᱢᱮᱱᱟᱜᱼᱟ ᱞᱮᱯᱷᱴ ᱥᱟᱭᱤᱰ᱾ ᱚᱸᱰᱮ ᱡᱟᱦᱮᱨ ᱫᱟᱜ ᱤᱭᱟᱹ ᱠᱚ ᱢᱮᱱᱟᱜᱼᱟ, ᱥᱟᱨᱡᱚᱢ ᱫᱟᱨᱮ, ᱚᱸᱰᱮ ᱠᱚ ᱫᱚᱦᱚ ᱦᱚᱪᱚᱭᱮᱫ ᱠᱚᱣᱟ᱾ ᱚᱱᱟ ᱠᱚᱫᱚ ᱠᱚ ᱛᱟᱦᱮᱱ ᱠᱟᱱᱟ ᱠᱩᱲᱤ ᱠᱚ᱾ ᱢᱤᱫᱴᱮᱡ ᱜᱮᱨᱮᱡᱽ ᱫᱚ ᱱᱚᱛᱮ ᱚᱱᱛᱮ ᱨᱮ ᱢᱮᱱᱟᱜᱼᱟ, ᱱᱚᱜᱼᱚ ᱱᱚᱛᱮ ᱨᱮ, ᱱᱚᱛᱮ ᱠᱷᱚᱱ ᱦᱚᱲ ᱠᱚ ᱦᱤᱡᱩᱜ ᱠᱟᱱᱟ᱾ ᱟᱨ ᱱᱚᱸᱰᱮ ᱦᱚᱸ ᱱᱚᱜᱼᱚ ᱱᱚᱣᱟ ᱠᱚ ᱞᱟᱜᱟᱣ ᱠᱟᱫᱟ, ᱱᱚᱣᱟ ᱠᱚᱨᱮ ᱫᱚᱠᱟᱱ ᱠᱚ ᱢᱮᱱᱟᱜᱼᱟ᱾ ᱱᱤᱛᱚᱜ ᱵᱚᱞᱚᱜ ᱠᱟᱱᱟ ᱵᱚᱱ ᱦᱟᱸᱜ, ᱱᱤᱛᱚᱜ ᱛᱤᱱᱟᱹᱜ ᱵᱷᱤᱲ ᱠᱟᱱᱟ, ᱦᱟᱨᱮ ᱦᱟᱨᱮ ᱵᱷᱤᱲ᱾ ᱠᱷᱟᱲᱮ ᱠᱷᱟᱲᱮ ᱜᱮ ᱧᱮᱞ ᱦᱩᱭᱩᱜᱼᱟ, ᱜᱟᱯᱟ ᱫᱚ ᱮᱠᱫᱚᱢ 3 ᱵᱟᱡᱮ ᱨᱮ ᱦᱮᱡ ᱠᱚᱜ ᱦᱩᱭᱩᱜᱼᱟ᱾ ᱵᱟᱭᱤᱠ ᱠᱚ ᱚᱱᱛᱮ ᱨᱮᱧ ᱫᱚᱦᱚ ᱦᱚᱴᱚ ᱠᱟᱜᱼᱟ ᱜᱟᱛᱮ ᱠᱚᱲᱟ ᱴᱷᱮᱡ, ᱟᱨ ᱛᱟᱲᱟᱢ ᱛᱮᱜᱮᱧ ᱦᱤᱡᱩᱜᱼᱟ᱾ ᱟᱫᱚ ᱡᱚᱛᱚ ᱠᱷᱚᱡ ᱞᱟᱦᱟ ᱨᱮ ᱡᱟᱭᱜᱟᱧ ᱮᱥᱮᱫ ᱠᱟᱜᱼᱟ᱾ ᱱᱚᱸᱰᱮ ᱦᱚᱸ 20 ᱴᱟᱠᱟ ᱠᱟᱛᱮ ᱱᱚᱸᱰᱮ ᱦᱟᱸᱜ ᱞᱟᱜᱟᱜᱼᱟ ᱦᱟᱸᱜ ᱴᱤᱠᱤᱴ᱾ ᱟᱨ ᱱᱚᱸᱰᱮ ᱫᱚ 20 ᱴᱟᱠᱟ ᱠᱟᱱᱟ ᱴᱤᱠᱤᱴ, ᱚᱱᱟ 20 ᱴᱟᱠᱟ ᱨᱮᱜᱮ ᱦᱟᱸᱜ ᱞᱚᱴᱨᱤ ᱠᱚ ᱜᱟᱛᱮᱜᱼᱟ, ᱴᱷᱤᱠ ᱜᱮᱭᱟ᱾ ᱟᱫᱚ ᱪᱮᱫ ᱠᱚ ᱯᱨᱟᱭᱤᱡᱽ ᱦᱟᱸᱜ ᱢᱮᱱᱟᱜᱼᱟ, ᱢᱳᱵᱟᱭᱤᱞ ᱠᱚ, ᱴᱤᱵᱷᱤ ᱠᱚ, ᱪᱮᱫ ᱠᱚ᱾ ᱛᱚ, ᱱᱚᱜᱼᱚ ᱱᱚᱝᱠᱟ ᱵᱷᱤᱲ ᱯᱮ ᱧᱮᱞ ᱫᱟᱲᱮᱭᱟᱜᱼᱟ, ᱴᱤᱠᱤᱴ ᱠᱟᱴᱟᱣ ᱴᱷᱮᱡ ᱠᱟᱱᱟ, ᱱᱚᱜᱼᱚ ᱱᱚᱝᱠᱟ ᱵᱷᱤᱲ ᱯᱮ ᱧᱮᱞ ᱫᱟᱲᱮᱭᱟᱜᱼᱟ᱾ ᱢᱤᱫᱴᱮᱡ, ᱢᱤᱫᱴᱮᱡ ᱫᱮᱱ ᱥᱮ᱾ ᱢᱤᱫᱴᱮᱡ᱾ ᱱᱚᱣᱟ ᱴᱤᱠᱤᱴ ᱯᱮ ᱧᱮᱞ ᱫᱟᱲᱮᱭᱟᱜᱼᱟ, ᱱᱚᱣᱟ ᱫᱚ 20 ᱴᱟᱠᱟ ᱨᱮᱭᱟᱜ ᱴᱤᱠᱤᱴ ᱠᱟᱱᱟ, ᱴᱷᱤᱠ ᱜᱮᱭᱟ᱾ ᱟᱨ ᱵᱷᱤᱲ ᱱᱟᱦᱟᱜ ᱞᱟᱜᱟᱣ ᱠᱟᱱᱟ ᱵᱚᱭᱦᱟ᱾ ᱱᱚᱜᱼᱚᱭ ᱵᱷᱤᱲ ᱯᱮ ᱧᱮᱞ ᱫᱟᱲᱮᱭᱟᱜᱼᱟ ᱜᱟᱛᱮ ᱠᱚ᱾ ᱵᱷᱤᱲ ᱯᱮ ᱧᱮᱞ ᱫᱟᱲᱮᱭᱟᱜᱼᱟ, ᱱᱚᱜᱼᱚᱭ ᱪᱮᱫ ᱞᱮᱠᱟ ᱵᱷᱤᱲ᱾ ᱛᱤᱸᱜᱩ ᱠᱟᱛᱮ ᱧᱮᱞ ᱠᱚ ᱦᱩᱭᱩᱜ ᱠᱟᱱᱟ᱾ ᱟᱨ ᱟᱵᱚ ᱠᱚᱣᱟᱜ ᱫᱩᱞᱟᱹᱲ ᱠᱟᱱ ᱜᱮᱭᱟ ᱡᱮ ᱱᱚᱣᱟ ᱥᱟᱨᱡᱚᱢ ᱵᱮᱰᱟ ᱯᱷᱩᱴᱵᱚᱞ ᱪᱟᱢᱯᱤᱭᱟᱱᱥᱤᱯ ᱥᱚᱯᱷᱚᱞ ᱵᱮᱱᱟᱣ ᱞᱟᱹᱜᱤᱫ᱾ ᱵᱷᱤᱲ ᱯᱮ ᱧᱮᱞ ᱫᱟᱲᱮᱭᱟᱜᱼᱟ, ᱵᱷᱤᱲ ᱛᱤᱱᱟᱹᱜ ᱵᱷᱤᱲ ᱠᱟᱱᱟ ᱱᱚᱣᱟ᱾ ᱟᱹᱛᱩ ᱴᱚᱞᱟ ᱠᱷᱚᱱ, ᱥᱚᱦᱚᱨ ᱵᱟᱡᱟᱨ ᱠᱷᱚᱱ, ᱚᱠᱟ ᱫᱚ ᱜᱤᱛᱤᱡ ᱨᱮ, ᱫᱩᱲᱩᱵ ᱨᱮ, ᱛᱤᱸᱜᱩ ᱨᱮ, ᱥᱮᱛᱟᱜ ᱨᱮ, ᱧᱮᱞ ᱨᱮᱭᱟᱜ ᱟᱹᱰᱤ ᱫᱤᱠᱠᱟᱛ᱾ ᱦᱟᱨ ᱫᱤᱱ ᱢᱮᱜᱟ ᱴᱤᱢ ᱨᱮᱭᱟᱜ ᱟᱯᱮ ᱯᱮ ᱜᱚᱲᱚ ᱦᱚᱲ ᱯᱮ ᱛᱟᱦᱮᱸ ᱠᱟᱱᱟ᱾ ᱟᱨ ᱛᱮᱦᱮᱧ ᱱᱚᱰᱮ ᱟᱹᱰᱤ ᱥᱮᱨᱢᱟ ᱨᱮᱯᱮ ᱥᱮᱴᱮᱨ ᱠᱟᱱᱟ᱾ ᱟᱨ ᱢᱤᱫ ᱫᱷᱟᱣ ᱛᱮ ᱥᱟᱨᱡᱚᱢ ᱵᱮᱰᱟ ᱠᱞᱟᱵᱽ ᱥᱮᱫ ᱠᱷᱚᱱ ᱟᱹᱰᱤ ᱟᱹᱰᱤ ᱡᱚᱦᱟᱨ ᱥᱟᱨᱦᱟᱣ ᱞᱮ ᱮᱢᱟ ᱯᱮ ᱠᱟᱱᱟ᱾ ᱰᱤᱮᱥᱯᱤ ᱭᱩᱱᱟᱭᱴᱮᱰ ᱫᱩᱨᱜᱟᱯᱩᱨ ᱴᱤᱢ ᱨᱮᱱ ᱢᱮᱱᱮᱡᱟᱨ ᱞᱮ ᱱᱮᱦᱚᱨ ᱠᱮᱫᱟ᱾ ᱛᱚ ᱜᱟᱛᱮ ᱠᱚ, ᱱᱚᱜᱼᱚ ᱱᱚᱝᱠᱟ ᱵᱷᱤᱲ ᱯᱮ ᱧᱮᱞ ᱫᱟᱲᱮᱭᱟᱜᱼᱟ, ᱮᱠᱫᱚᱢ ᱠᱷᱟᱪᱟᱠᱷᱟᱪ ᱵᱷᱤᱲ ᱞᱟᱜᱟᱣ ᱠᱟᱱᱟ, ᱴᱷᱤᱠ ᱜᱮᱭᱟ᱾ ᱦᱚᱲ ᱮᱠᱫᱚᱢ ᱫᱩᱲᱩᱵ ᱨᱮᱭᱟᱜ ᱡᱟᱭᱜᱟ ᱜᱮ ᱵᱟᱠᱚ ᱧᱟᱢ ᱮᱫᱟ᱾ ᱠᱷᱩᱫ ᱤᱧ ᱦᱚᱸ ᱫᱩᱲᱩᱵ ᱨᱮᱭᱟᱜ ᱡᱟᱭᱜᱟ ᱵᱟᱹᱧ ᱧᱟᱢ ᱮᱫᱟ᱾ ᱱᱚᱜᱼᱚ ᱱᱚᱝᱠᱟ ᱫᱚ ᱵᱷᱤᱲ ᱯᱮ ᱧᱮᱞ ᱫᱟᱲᱮᱭᱟᱜᱼᱟ ᱠᱚ᱾ ᱵᱚᱞᱮ ᱱᱚᱣᱟ ᱵᱚᱞᱮ ᱮᱠᱫᱚᱢ ᱥᱴᱮᱰᱤᱭᱟᱢ ᱨᱮᱭᱟᱜ ᱱᱚᱣᱟ ᱜᱮᱞᱟᱨᱤ ᱢᱮᱱᱟᱜᱼᱟ, ᱯᱩᱨᱟᱹ ᱵᱷᱟᱨᱟᱣ ᱠᱟᱱᱟ, ᱠᱷᱟᱪᱟᱠᱷᱟᱪ ᱯᱮᱨᱮᱡ ᱠᱟᱱᱟ, ᱱᱚᱣᱟ ᱯᱮ ᱧᱮᱞ ᱫᱟᱲᱮᱭᱟᱜᱼᱟ᱾ ᱟᱨ ᱱᱤᱛ ᱫᱚ ᱠᱚᱣᱟᱴᱟᱨ ᱜᱟᱛᱮ ᱱᱤᱛ ᱫᱚ ᱪᱟᱞᱟᱜ ᱠᱟᱱᱟ᱾ ᱱᱤᱛᱚᱜ ᱪᱟᱞᱟᱜ ᱠᱟᱱᱟ ᱥᱟᱱᱛᱟᱲ ᱯᱟᱨᱜᱟᱱᱟ ᱵᱷᱟᱨᱥᱮᱥ ᱤᱭᱩᱱᱟᱭᱴᱮᱰ ᱫᱩᱨᱜᱟᱯᱩᱨ ᱛᱟᱞᱟᱨᱮ᱾ ᱚᱱᱠᱟ ᱯᱮ ᱧᱮᱞ ᱫᱟᱲᱮᱭᱟᱜᱼᱟ᱾ ᱚᱱᱛᱮ ᱨᱮᱠᱚ ᱜᱟᱛᱮᱜ ᱠᱟᱱᱟ, ᱯᱮ ᱧᱮᱞ ᱫᱟᱲᱮᱭᱟᱠᱚᱣᱟ, ᱟᱜᱟᱨ ᱯᱮ ᱧᱮᱞ ᱧᱟᱢᱮᱫ ᱠᱚ ᱠᱷᱟᱡ᱾